ᱜᱚᱢᱠᱮ, ᱦᱩᱫᱩᱲ ᱫᱩᱨᱜᱟᱹ ᱟᱨ ᱡᱟᱦᱟᱸ ᱫᱚ ᱫᱮᱵᱤ ᱵᱟᱵᱚᱫ ᱨᱮ ᱡᱟᱦᱟᱸ ᱱᱤᱛᱚᱜ ᱱᱟᱦᱟᱜ ᱟᱭᱢᱟ ᱫᱤᱱ ᱵᱟᱹᱱᱩᱜᱼᱟ, 15-16 ᱫᱤᱱ ᱛᱟᱭᱚᱢ ᱠᱷᱟᱱ ᱚᱱᱟ ᱨᱮᱭᱟᱜ ᱢᱟᱨᱟᱝ ᱢᱤᱫᱴᱮᱱ ᱯᱩᱡᱟᱹ ᱮᱦᱚᱵᱚᱜᱼᱟ ᱟᱨ ᱥᱚᱨᱚᱱ ᱥᱚᱵᱷᱟ ᱦᱩᱭᱩᱜᱼᱟ᱾ ᱱᱚᱣᱟ ᱵᱟᱵᱚᱫ ᱨᱮ ᱪᱮᱫ ᱵᱮᱱ ᱢᱮᱱᱟ? ᱟᱵᱮᱱ ᱴᱷᱮᱱ ᱠᱷᱚᱱ ᱵᱤᱛᱚᱝ ᱛᱚᱛᱛᱷᱚ, ᱢᱟᱱᱮ ᱯᱩᱥᱴᱟᱹᱣ ᱪᱮᱫ ᱵᱮᱱ ᱢᱮᱱᱟ? ᱦᱳᱭ, ᱢᱟᱲᱟᱝ ᱨᱮ ᱡᱚᱦᱟᱨ᱾ ᱤᱧᱟᱹᱜ ᱧᱩᱛᱩᱢ ᱞᱚᱠᱠᱷᱤᱨᱟᱢ ᱠᱤᱥᱠᱩ ᱟᱨ ᱤᱧ ᱫᱚᱧ ᱠᱟᱹᱢᱤᱭᱮᱫᱼᱟ ᱟᱹᱫᱤᱵᱟᱹᱥᱤ ᱥᱮᱸᱜᱮᱞ ᱚᱵᱷᱤᱭᱟᱱ ᱪᱮᱨᱟᱝ ᱰᱤᱥᱴᱨᱤᱠᱴ ᱯᱨᱮᱥᱤᱰᱮᱱᱴ ᱞᱮᱠᱟᱛᱮ᱾ ᱟᱫᱚ ᱦᱩᱫᱩᱲ ᱫᱩᱨᱜᱟᱹ ᱨᱮᱭᱟᱜ ᱤᱫᱤ ᱠᱟᱛᱮᱫ ᱫᱚ ᱤᱧ ᱱᱚᱣᱟ ᱜᱤᱧ ᱢᱮᱱ ᱠᱮᱭᱟ, ᱠᱷᱟᱥᱠᱟᱨ ᱱᱚᱣᱟ ᱫᱚ ᱟᱨᱡᱚ ᱚᱱᱟᱨᱡᱚ ᱨᱮᱭᱟᱜ ᱞᱟᱹᱲᱦᱟᱹᱭ ᱠᱟᱱᱟ᱾ ᱢᱮᱛᱟᱜ ᱢᱮ, ᱦᱩᱫᱩᱲ ᱫᱩᱨᱜᱟᱹ ᱫᱚ ᱚᱱᱟᱨᱡᱚᱭ ᱛᱟᱦᱮᱸ ᱠᱟᱱᱟ, ᱟᱨ ᱡᱟᱦᱟᱸᱭ ᱫᱮᱵᱤ ᱫᱩᱨᱜᱟ ᱥᱮ ᱥᱟᱨᱚᱫᱟ ᱫᱮᱵᱤ, ᱩᱱᱤ ᱫᱚ ᱟᱨᱡᱚ ᱨᱮᱱ ᱠᱩᱲᱤ ᱜᱤᱫᱽᱨᱟᱹᱭ ᱛᱟᱦᱮᱸ ᱠᱟᱱᱟ᱾ ᱛᱚ ᱟᱫᱚ ᱱᱚᱣᱟ ᱨᱟᱡᱽᱛᱚᱱᱛᱨᱚ ᱞᱮᱠᱟᱛᱮ, ᱞᱟᱦᱟ ᱫᱚ ᱨᱟᱡᱽᱛᱚᱱᱛᱨᱚ ᱛᱟᱦᱮᱸ ᱠᱟᱱᱟ, ᱨᱟᱡᱟ ᱥᱟᱥᱚᱱ᱾ ᱛᱚ ᱩᱱ ᱚᱠᱛᱮ ᱨᱮ ᱦᱟᱡᱟᱨ ᱦᱟᱡᱟᱨ ᱯᱩᱨᱟᱱᱟ ᱥᱟᱞ ᱨᱮ ᱡᱟᱦᱟᱸ ᱵᱤᱨ ᱦᱩᱫᱩᱲ ᱫᱩᱨᱜᱟᱹ ᱫᱚ ᱥᱤᱧᱚᱛ ᱫᱤᱥᱚᱢ ᱨᱮᱱ ᱨᱟᱡᱟᱭ ᱛᱟᱦᱮᱸ ᱠᱟᱱᱟ᱾ ᱟᱨ ᱩᱱᱤ ᱥᱤᱧᱚᱛ ᱫᱤᱥᱚᱢ ᱨᱮᱱ ᱨᱟᱡᱟᱭ ᱛᱟᱦᱮᱸ ᱠᱟᱱ ᱚᱠᱛᱮ ᱨᱮ, ᱛᱚ ᱟᱨᱡᱚ ᱠᱚᱫᱚ ᱵᱷᱤᱰᱤ ᱜᱩᱯᱤ ᱨᱩᱯ ᱛᱮᱠᱚ ᱵᱚᱞᱚ ᱞᱮᱱᱟ ᱟᱵᱚᱣᱟᱜ ᱥᱤᱧᱚᱛ ᱫᱤᱥᱚᱢ ᱛᱮ᱾ ᱛᱚ ᱦᱤᱦᱤᱲᱤ ᱯᱤᱯᱤᱲᱤ ᱡᱚᱭ ᱪᱟᱢᱯᱟ ᱜᱟᱲ ᱵᱟᱫᱚᱞᱤ ᱠᱚᱭᱰᱟ ᱜᱟᱲ ᱧᱮᱞᱛᱮ, ᱱᱚᱣᱟ ᱥᱤᱧᱚᱛ ᱫᱤᱥᱚᱢ ᱧᱮᱞᱛᱮ ᱡᱮ ᱞᱚᱵᱽ ᱟᱨ ᱞᱟᱞᱚᱪ ᱥᱟᱨᱥᱟᱣᱟᱜ ᱠᱚᱣᱟ ᱱᱩᱠᱩ ᱟᱨᱡᱚ ᱠᱚᱫᱚ᱾ ᱟᱨ ᱞᱚᱵᱽ ᱞᱟᱞᱚᱪ ᱥᱟᱨᱥᱟᱣᱟᱜ ᱠᱚ ᱠᱷᱟᱡ, ᱛᱚ ᱩᱱᱠᱩ ᱫᱚ ᱱᱚᱣᱟ ᱥᱤᱧᱚᱛ ᱫᱤᱥᱚᱢ ᱪᱤᱠᱟ ᱛᱮᱠᱚ ᱟᱠᱚᱣᱟᱜ ᱫᱟᱲᱮ ᱠᱮᱭᱟ? ᱱᱚᱣᱟ ᱢᱤᱫᱴᱮᱡ ᱞᱟᱞᱚᱪ ᱥᱟᱨᱥᱟᱣᱟᱜ ᱠᱚ ᱠᱟᱨᱚᱱ ᱛᱮ, ᱛᱚ ᱵᱟᱹᱭ ᱵᱟᱹᱭ ᱛᱮ ᱚᱱᱠᱟ ᱩᱱᱠᱩ ᱟᱵᱚ ᱥᱤᱧᱚᱛ ᱫᱤᱥᱚᱢ ᱠᱚ ᱵᱚᱞᱚ ᱤᱫᱤᱭᱮᱱᱟ, ᱛᱚ ᱥᱟᱸᱜᱮ ᱤᱫᱤᱭᱮᱱᱟᱠᱚ᱾ ᱟᱨ ᱥᱟᱸᱜᱮ ᱤᱫᱤᱭᱮᱱ ᱠᱷᱟᱡ ᱠᱚ, ᱛᱚ ᱛᱟᱭᱱᱚᱢ ᱛᱮᱫᱚ ᱢᱟᱱᱮ ᱱᱚᱣᱟ ᱵᱷᱟᱨᱚᱛ ᱫᱤᱥᱚᱢ ᱥᱮ ᱥᱤᱧᱚᱛ ᱫᱤᱥᱚᱢ ᱨᱮ ᱪᱮᱫ ᱞᱮᱠᱟᱛᱮ ᱟᱵᱚ ᱵᱚᱱ ᱥᱟᱥᱚᱱ ᱫᱟᱲᱮ ᱠᱮᱭᱟ, ᱚᱱᱟ ᱠᱚ ᱥᱟᱞᱟ ᱜᱚᱴᱟ ᱠᱮᱜᱼᱟ᱾ ᱟᱨ ᱚᱱᱟ ᱞᱮᱠᱟᱛᱮ ᱛᱚ ᱱᱚᱰᱮᱱᱤᱡ ᱟᱵᱚ ᱵᱷᱟᱨᱚᱛ ᱫᱤᱥᱚᱢ ᱥᱮ ᱥᱤᱧᱚᱛ ᱫᱤᱥᱚᱢ ᱨᱮᱱ ᱟᱵᱚ ᱵᱤᱨ ᱦᱩᱫᱩᱲ ᱫᱩᱨᱜᱟᱹ ᱨᱟᱡᱟᱭ ᱛᱟᱦᱮᱸ ᱠᱟᱱᱟ᱾ ᱟᱨ ᱩᱱᱤ ᱨᱟᱡᱟ ᱫᱚ ᱱᱚᱝᱠᱟᱱ ᱨᱟᱡᱟᱭ ᱛᱟᱦᱮᱸ ᱠᱟᱱᱟ ᱡᱮ ᱟᱹᱰᱤ ᱥᱚᱠᱛᱤᱥᱟᱞᱤ, ᱟᱨ ᱩᱱᱤ ᱫᱚ ᱫᱚᱭᱟᱞᱩ ᱨᱟᱡᱟᱭ ᱛᱟᱦᱮᱸ ᱠᱟᱱᱟ᱾ ᱠᱟᱹᱴᱤᱡ ᱜᱤᱫᱽᱨᱟᱹ ᱠᱚᱴᱷᱮᱡ ᱛᱤ ᱵᱟᱭ ᱨᱟᱠᱟᱵ ᱮᱫ ᱠᱟᱱ ᱛᱟᱦᱮᱱᱚᱜᱼᱟ ᱟᱨ ᱜᱚᱜᱚ ᱠᱚ ᱴᱷᱮᱡ ᱛᱤ ᱵᱟᱭ ᱨᱟᱠᱟᱵ ᱮᱫ ᱠᱟᱱ ᱛᱟᱦᱮᱱᱚᱜᱼᱟ᱾ ᱚᱱᱠᱟᱱ ᱥᱚᱛᱭᱚᱥᱟᱞᱤ ᱟᱨ ᱫᱚᱭᱟᱞᱩ ᱨᱟᱡᱟᱭ ᱛᱟᱦᱮᱸ ᱠᱟᱱᱟ᱾ ᱟᱫᱚ ᱩᱱᱠᱩ ᱪᱷᱟᱹᱛᱤᱠ ᱠᱚᱫᱚ ᱛᱚ ᱩᱱᱤᱭᱟᱜ ᱠᱚᱢᱡᱳᱨ ᱠᱚ ᱵᱟᱰᱟᱭ ᱠᱮᱜᱼᱟ ᱡᱮ ᱩᱱᱤᱭᱟᱜ ᱠᱚᱢᱡᱩᱨᱤ ᱪᱮᱫ ᱠᱟᱱᱟ᱾ ᱛᱚ ᱩᱱᱤ ᱠᱟᱹᱴᱤᱡ ᱜᱤᱫᱽᱨᱟᱹ ᱩᱯᱚᱨ ᱨᱮ ᱛᱤ ᱵᱟᱭ ᱨᱟᱠᱟᱵᱟ ᱟᱨ ᱜᱚᱜᱚ ᱡᱚᱱᱟ ᱛᱤᱨᱞᱟᱹ ᱦᱚᱯᱚᱱ ᱩᱯᱚᱨ ᱨᱮ ᱛᱤ ᱵᱟᱭ ᱨᱟᱠᱟᱵᱟ᱾ ᱛᱚ ᱱᱚᱣᱟ ᱠᱚᱢᱡᱩᱨᱤ ᱠᱚ ᱵᱟᱰᱟᱭ ᱠᱮᱫ ᱠᱷᱟᱱ ᱛᱚ ᱪᱮᱫ ᱠᱚ ᱪᱤᱠᱟᱹ ᱠᱮᱫᱟ? ᱨᱟᱡᱽᱛᱚᱱᱛᱨᱚ ᱦᱟᱛᱟᱣ ᱞᱟᱹᱜᱤᱫ ᱥᱮ ᱟᱠᱚ ᱨᱟᱡᱚᱛᱛᱚᱭ ᱞᱟᱹᱜᱤᱫ ᱪᱷᱟᱹᱛᱤᱠ ᱠᱚᱫᱚ ᱛᱚ ᱢᱟᱹᱭ ᱥᱟᱨᱚᱫᱟ ᱫᱮᱵᱤ, ᱯᱚᱪᱷᱤᱢ ᱵᱟᱝᱜᱟᱞ ᱨᱮᱱ ᱠᱳᱞᱠᱟᱛᱟ ᱨᱮᱱ ᱠᱚᱱᱭᱟ, ᱱᱩᱭ ᱠᱚ ᱪᱟᱨᱟ ᱠᱮᱫᱮᱭᱟ᱾ ᱛᱚ ᱟᱢ ᱱᱩᱭ ᱦᱩᱫᱩᱲ ᱫᱩᱨᱜᱟᱹ ᱢᱟᱭᱟ ᱡᱷᱟᱹᱞᱤ ᱨᱮ ᱡᱷᱟᱹᱞᱤᱭᱮᱢ᱾ ᱛᱚ ᱚᱱᱟ ᱠᱚ ᱢᱮᱛᱟᱣ ᱫᱮᱭᱟ᱾ ᱟᱨ ᱱᱩᱭ ᱥᱟᱨᱚᱫᱟ ᱫᱮᱵᱤ ᱫᱚ ᱟᱹᱰᱤ ᱢᱟᱱᱮ ᱪᱚᱨᱤᱛᱨᱚᱦᱤᱱᱮ ᱛᱟᱦᱮᱸ ᱠᱟᱱᱟ᱾ ᱛᱚ ᱚᱱᱟ ᱞᱮᱠᱟᱛᱮ ᱩᱱᱤ ᱫᱚ ᱟᱠᱚ ᱥᱚᱢᱟᱡᱽ ᱠᱷᱚᱡ, ᱵᱨᱟᱦᱢᱚᱱ ᱥᱚᱢᱟᱡᱽ ᱠᱷᱚᱡ ᱠᱚ ᱵᱟᱨᱦᱮ ᱠᱟᱫᱮ ᱛᱟᱦᱮᱱᱚᱜᱼᱟ᱾ ᱛᱚ ᱚᱸᱰᱮ ᱠᱷᱚᱡ ᱪᱮᱫ ᱦᱩᱭᱱᱟ ᱡᱮ ᱛᱚ ᱱᱚᱣᱟ ᱵᱷᱟᱨᱚᱛ ᱫᱤᱥᱚᱢ, ᱥᱤᱧᱚᱛ ᱫᱤᱥᱚᱢ ᱠᱟᱵᱽᱡᱟᱭ ᱞᱟᱹᱜᱤᱫ ᱛᱮ ᱛᱚ ᱩᱱᱤ ᱠᱚ ᱢᱮᱛᱟ ᱫᱮᱭᱟ ᱡᱮ, "ᱥᱟᱨᱚᱫᱟ ᱫᱮᱵᱤ ᱢᱟᱹᱭ, ᱟᱢ ᱦᱩᱫᱩᱲ ᱫᱩᱨᱜᱟᱹ ᱜᱚᱡᱮ ᱡᱟᱹᱨᱩᱲ ᱛᱟᱢᱟ᱾ ᱟᱢᱟᱜ ᱡᱟᱦᱟᱸ ᱪᱚᱨᱤᱛᱨᱚᱦᱤᱱ ᱡᱟᱦᱟᱸ ᱱᱚᱣᱟ ᱴᱷᱟᱯᱟ ᱞᱟᱜᱟᱣ ᱟᱠᱟᱱ ᱥᱮ ᱱᱚᱣᱟ ᱡᱟᱦᱟᱸ ᱟᱢᱟᱜ ᱟᱢ ᱪᱮᱛᱟᱱ ᱨᱮ ᱢᱮᱱᱟᱜ, ᱱᱚᱣᱟ ᱠᱚ ᱡᱚᱛᱚ ᱟᱢ ᱢᱩᱠᱛᱚᱜᱼᱟ ᱟᱨ ᱟᱵᱚ ᱞᱟᱹᱜᱤᱫ, ᱟᱵᱚᱣᱟᱜ ᱚᱥᱛᱤᱛᱛᱚ ᱥᱮ ᱟᱵᱚᱣᱟᱜ ᱨᱟᱡᱽᱡᱚᱛᱛᱚ ᱞᱟᱹᱜᱤᱫ, ᱟᱵᱚᱣᱟᱜ ᱨᱟᱡᱽᱯᱟᱴ ᱞᱟᱹᱜᱤᱫ ᱟᱢ ᱱᱚᱣᱟ ᱠᱟᱹᱢᱤ ᱡᱟᱹᱨᱩᱲ ᱢᱟ᱾" ᱟᱨ ᱚᱸᱰᱮ ᱜᱮᱠᱚ ᱠᱤᱨᱭᱟᱹ ᱠᱚ ᱦᱟᱛᱟᱣ ᱦᱚᱪᱚ ᱠᱮᱫᱮᱭᱟ ᱡᱮ ᱟᱵᱚ ᱡᱟᱹᱛ ᱞᱟᱹᱜᱤᱫ, ᱵᱨᱟᱦᱢᱚᱱ ᱥᱚᱢᱟᱡᱽ ᱞᱟᱹᱜᱤᱫ ᱟᱢ ᱱᱩᱭ ᱦᱩᱫᱩᱲ ᱫᱩᱨᱜᱟᱹ ᱜᱚᱡᱮ ᱡᱟᱹᱨᱩᱲ ᱛᱟᱢᱟ᱾ ᱟᱨ ᱩᱱ ᱚᱠᱛᱮ ᱨᱮ ᱩᱱᱤ ᱥᱟᱨᱚᱫᱟ ᱫᱮᱵᱤ ᱫᱚ ᱦᱩᱫᱩᱲ ᱫᱩᱨᱜᱟᱹ ᱜᱚᱡᱮ ᱞᱟᱹᱜᱤᱫ ᱩᱱᱤ ᱠᱤᱨᱭᱟᱹᱭ ᱦᱟᱛᱟᱣ ᱠᱮᱜᱼᱟ, "ᱦᱮᱸ, ᱤᱧ ᱜᱚᱡᱮ ᱜᱮᱭᱟ᱾" ᱟᱨ ᱚᱸᱰᱮ ᱯᱩᱞᱤᱥᱤ ᱠᱚ ᱵᱮᱠᱤᱝ ᱠᱮᱫᱟ᱾ ᱟᱨ ᱚᱱᱟ ᱟᱫᱷᱟᱨ ᱛᱮᱜᱮ ᱥᱟᱨᱚᱫᱟ ᱫᱮᱵᱤ ᱫᱚ ᱦᱩᱫᱩᱲ ᱫᱩᱨᱜᱟᱹ ᱴᱷᱮᱡ ᱮ ᱥᱮᱱ ᱮᱱᱟ᱾ ᱟᱨ ᱦᱩᱫᱩᱲ ᱫᱩᱨᱜᱟᱹ ᱥᱮᱱ ᱠᱟᱛᱮᱫ ᱛᱚ ᱡᱟᱦᱟᱸ ᱩᱱᱤ ᱨᱮᱱ ᱥᱮᱱᱟᱯᱚᱛᱤ ᱠᱚ ᱛᱟᱦᱮᱸ ᱠᱟᱱᱟ, ᱛᱚ ᱥᱮᱱᱟᱯᱚᱛᱤ ᱠᱚ ᱧᱟᱯᱟᱢ ᱠᱟᱛᱮᱫ ᱮ ᱢᱮᱛᱟᱜ ᱠᱚᱣᱟ ᱡᱮ, "ᱤᱧ ᱫᱚ ᱦᱩᱫᱩᱲ ᱫᱩᱨᱜᱟᱹ ᱥᱟᱶᱛᱮᱧ ᱜᱟᱯᱟᱞ ᱢᱟᱨᱟᱜᱼᱟ᱾ ᱛᱚ ᱩᱱᱠᱩ ᱯᱟᱨᱢᱤᱥᱚᱱ ᱵᱟᱠᱚ ᱮᱢᱟᱭ ᱠᱟᱱ ᱛᱟᱦᱮᱱᱚᱜᱼᱟ᱾ ᱟᱨ ᱚᱱᱟ ᱞᱮᱠᱟᱛᱮ ᱛᱚ ᱮᱱᱛᱮ ᱨᱮᱦᱚᱸ ᱵᱟᱭ ᱢᱟᱱᱟᱣ ᱞᱮᱱᱟ ᱡᱮ ᱥᱟᱨᱚᱫᱟ ᱫᱮᱵᱤ ᱢᱟᱹᱭ ᱫᱚ ᱡᱮ ᱦᱩᱫᱩᱲ ᱫᱩᱨᱜᱟᱹ ᱥᱟᱶ ᱛᱮᱜᱮ ᱧᱟᱯᱟᱢᱚᱜᱼᱟ ᱢᱮᱱ ᱠᱟᱛᱮ ᱮ ᱢᱮᱱ ᱠᱮᱫᱟ᱾ ᱛᱚ ᱛᱟᱭᱱᱚᱢ ᱛᱮ ᱦᱩᱫᱩᱲ ᱫᱩᱨᱜᱟᱹ ᱥᱟᱶᱛᱮ ᱧᱟᱯᱟᱢ ᱱᱟ᱾ ᱟᱨ ᱦᱩᱫᱩᱲ ᱫᱩᱨᱜᱟᱹᱭ ᱠᱩᱞᱤ ᱠᱮᱫᱮᱭᱟ ᱥᱟᱨᱚᱫᱟ ᱫᱮᱵᱤ ᱢᱟᱹᱭ, "ᱪᱮᱫ ᱠᱚ ᱤᱫᱤ ᱠᱟᱛᱮ ᱟᱢ ᱦᱮᱡ ᱠᱟᱱᱟ ᱥᱮ ᱪᱮᱫ ᱠᱚ ᱫᱤᱥᱟᱹ ᱟᱹᱜᱩ ᱠᱟᱜᱼᱟ?" ᱢᱮᱱ ᱠᱟᱛᱮ᱾ ᱛᱚ ᱟᱫᱚ ᱩᱱᱤ ᱢᱮᱱ ᱠᱮᱫᱟ, "ᱦᱚ, ᱤᱧ ᱫᱚ ᱢᱟᱱᱮ ᱤᱧ ᱫᱚᱧ ᱫᱟᱹᱲ ᱠᱟᱜᱼᱟ, ᱚᱲᱟᱜ ᱠᱷᱚᱡ ᱠᱚ ᱞᱟᱜᱟᱣ ᱠᱟᱫᱤᱧᱟ᱾ ᱪᱮᱫᱟᱜ? ᱦᱚ ᱠᱟᱛᱷᱟ, ᱤᱧ ᱫᱚ ᱠᱟᱹᱴᱤᱡ ᱨᱮ ᱠᱤᱨᱭᱟᱹᱧ ᱦᱟᱛᱟᱣ ᱠᱟᱜᱼᱟ ᱡᱮ ᱤᱧ ᱫᱚ ᱱᱚᱝᱠᱟᱱ ᱢᱚᱦᱟᱵᱤᱨ ᱴᱷᱮᱡ ᱤᱧ ᱵᱟᱯᱞᱟᱜᱼᱟ ᱥᱮ ᱭᱳᱫᱽᱫᱷᱟ ᱴᱷᱮᱡ ᱤᱧ ᱵᱟᱯᱞᱟᱜᱼᱟ ᱢᱮᱱ ᱠᱟᱛᱮ ᱤᱧ ᱠᱤᱨᱭᱟᱹᱧ ᱦᱟᱛᱟᱣ ᱠᱟᱜᱼᱟ᱾" ᱟᱨ ᱦᱩᱫᱩᱲ ᱫᱩᱨᱜᱟᱹ ᱚᱱᱟ ᱠᱟᱛᱷᱟᱭ ᱢᱮᱛᱟᱫᱮ ᱠᱷᱟᱡ, ᱥᱟᱨᱚᱫᱟ ᱫᱮᱵᱤ ᱢᱮᱱ ᱠᱮᱫᱟ, "ᱤᱧ ᱫᱚ ᱠᱟᱹᱴᱤᱡ ᱨᱮ ᱠᱤᱨᱭᱟᱹᱧ ᱦᱟᱛᱟᱣ ᱠᱟᱜᱼᱟ, ᱛᱚ ᱟᱢ ᱞᱮᱠᱟᱱ ᱠᱚᱴᱷᱮᱡ ᱤᱧ ᱫᱚᱧ ᱵᱟᱯᱞᱟᱜᱼᱟ ᱟᱨ ᱚᱱᱟᱜᱤᱧ ᱫᱤᱥᱟᱹ ᱟᱹᱜᱩ ᱠᱟᱜᱼᱟ᱾ ᱛᱚ ᱟᱫᱚ ᱟᱢ ᱡᱩᱫᱤ ᱵᱟᱢ ᱟᱸᱜᱚᱪᱤᱧ ᱠᱷᱟᱡ ᱥᱮ ᱵᱟᱢ ᱟᱯᱱᱟᱨᱤᱧ ᱠᱷᱟᱡ, ᱤᱧ ᱪᱟᱞᱟᱜᱼᱟ ᱟᱨ ᱪᱟᱞᱟᱣ ᱠᱟᱛᱮ ᱤᱧᱟᱹᱜ ᱟᱛᱢᱟ ᱤᱧ ᱛᱮᱧ ᱦᱚᱛᱭᱟᱭᱟ᱾" ᱛᱚ ᱚᱱᱟ ᱠᱟᱛᱷᱟ ᱦᱩᱫᱩᱲ ᱫᱩᱨᱜᱟᱹ ᱵᱟᱰᱟᱭ ᱠᱮᱫ ᱠᱷᱟᱡ, ᱛᱚ ᱦᱩᱫᱩᱲ ᱫᱩᱨᱜᱟᱹ ᱫᱚ ᱟᱹᱰᱤ ᱫᱟᱭᱟᱞᱩ ᱨᱟᱡᱟᱭ ᱛᱟᱦᱮᱸ ᱠᱟᱱᱟ᱾ ᱛᱚ ᱩᱱᱤ ᱢᱮᱱ ᱠᱮᱫᱟ ᱡᱮ, "ᱵᱟᱝ, ᱱᱚᱣᱟ ᱢᱟ ᱚᱱᱱᱭᱟᱭ ᱦᱩᱭᱩᱜ ᱠᱟᱱᱟ᱾" ᱛᱚ ᱚᱱᱟ ᱤᱫᱤ ᱠᱟᱛᱮ ᱛᱟᱭᱱᱚᱢ ᱛᱮ ᱦᱩᱫᱩᱲ ᱫᱩᱨᱜᱟᱹ ᱫᱚᱭ ᱦᱮᱸ ᱢᱟᱱᱟᱣᱱᱟ᱾ ᱟᱨ ᱩᱱᱤ ᱚᱱᱟ ᱦᱩᱫᱩᱲ ᱫᱩᱨᱜᱟᱹ ᱫᱚ ᱵᱟᱯᱞᱟ ᱠᱮᱫᱮᱭᱟᱭ ᱟᱨ ᱟᱹᱠᱤᱱ ᱡᱩᱨᱤ ᱡᱚᱛᱟ ᱠᱤᱱ ᱛᱟᱦᱮᱸᱭᱮᱱᱟ᱾ ᱟᱨ ᱛᱟᱦᱮᱸ ᱠᱟᱛᱮ ᱛᱚ ᱩᱱᱤ ᱢᱟ ᱮᱴᱟᱜ ᱮᱡᱮᱱᱰᱟ ᱠᱟᱛᱮ ᱦᱮᱡ ᱠᱟᱱᱟ, ᱮᱴᱟᱜ ᱥᱚᱲᱚᱭᱚᱱᱛᱨᱚ ᱠᱟᱛᱮ ᱦᱮᱡ ᱠᱟᱱᱟ ᱡᱮ ᱦᱩᱫᱩᱲ ᱫᱩᱨᱜᱟᱹ ᱜᱚᱡᱮ ᱞᱟᱹᱜᱤᱫ᱾ ᱛᱚ ᱚᱱᱟ ᱤᱫᱤ ᱠᱟᱛᱮ ᱦᱮᱡ ᱠᱟᱱᱟ᱾ ᱛᱚ ᱦᱩᱫᱩᱲ ᱫᱩᱨᱜᱟᱹ ᱟᱵᱚᱨᱮᱱ ᱨᱟᱡᱟ, ᱩᱱᱤ ᱢᱟ ᱵᱟᱭ ᱵᱟᱰᱟᱭ ᱡᱚᱝ ᱠᱟᱱᱟ᱾ ᱛᱚᱵᱮ ᱫᱚ ᱛᱟᱭᱱᱚᱢ ᱛᱮ ᱡᱟᱦᱟᱸ ᱠᱤᱨᱭᱟᱹ ᱠᱚ ᱡᱚᱢ ᱦᱚᱪᱚ ᱠᱟᱫᱮ, ᱛᱚ ᱚᱱᱟ ᱢᱟ ᱦᱟᱸᱜ ᱯᱩᱨᱟᱹᱜ ᱠᱟᱱᱟ, ᱱᱤᱱᱟᱹᱜ ᱫᱤᱱ ᱨᱮ ᱟᱢ ᱜᱚᱡᱮ ᱡᱟᱹᱨᱩᱲ ᱛᱟᱢᱟ᱾ ᱯᱚᱧᱪᱚᱢᱤ, ᱪᱷᱚᱴᱚᱢᱤ, ᱥᱚᱛᱚᱢᱤ, ᱚᱴᱷᱚᱢᱤ, ᱱᱚᱵᱚᱢᱤ, ᱫᱚᱥᱚᱢᱤ᱾ ᱛᱚ ᱫᱚᱥᱚᱢᱤ ᱫᱷᱟᱹᱵᱤᱡ ᱴᱟᱨᱜᱮᱴ ᱢᱮᱱᱟᱜᱼᱟ, ᱤᱱᱟᱹᱜ ᱫᱤᱱ ᱵᱷᱤᱛᱨᱤ ᱨᱮ ᱜᱚᱡᱮ ᱡᱟᱹᱨᱩᱲ ᱛᱟᱢᱟ᱾ ᱛᱚ ᱯᱚᱧᱪᱚᱢᱤ ᱪᱟᱞᱟᱣᱱᱟ, ᱵᱟᱭ ᱜᱚᱡ ᱫᱟᱲᱮᱣᱟᱫᱮᱭᱟ᱾ ᱛᱚ ᱤᱱᱟᱹ ᱠᱟᱛᱮ ᱪᱷᱚᱴᱣᱟᱹᱢᱤ, ᱪᱷᱚᱴᱣᱟᱹᱢᱤ ᱨᱮᱫᱚ ᱵᱟᱭ, ᱯᱚᱧᱪᱚᱢᱤ ᱨᱮ ᱵᱟᱭ ᱜᱚᱡ ᱫᱟᱲᱮᱭᱟᱫᱮ ᱠᱷᱟᱡ ᱪᱷᱚᱴᱣᱟᱹᱢᱤ ᱨᱮ ᱴᱟᱨᱜᱮᱴ ᱠᱮᱫᱟ᱾ ᱪᱷᱚᱴᱣᱟᱹᱢᱤ ᱨᱮᱫᱚ ᱡᱟᱦᱟᱸᱭ ᱩᱱᱠᱩ ᱟᱨᱡᱚ ᱨᱮᱱ, ᱩᱱᱠᱩ ᱠᱚ ᱠᱤᱨᱭᱟᱹ ᱠᱚ ᱡᱚᱢ ᱦᱚᱪᱚ ᱞᱮᱫᱮ, ᱩᱱᱠᱩ ᱠᱚ ᱧᱟᱯᱟᱢ ᱠᱮᱫᱮᱭᱟ ᱥᱟᱨᱚᱫᱟ ᱫᱮᱵᱤ, ᱟᱨ ᱠᱚ ᱢᱮᱛᱟᱣ ᱫᱮᱭᱟ, "ᱟᱢ ᱡᱟᱦᱟᱸ ᱠᱤᱨᱭᱟᱹᱢ ᱡᱚᱢ ᱞᱮᱫ, ᱛᱤᱦᱤᱧ ᱫᱷᱟᱹᱵᱤᱡ ᱪᱮᱫᱟᱜ ᱵᱟᱢ ᱜᱚᱡᱮ ᱠᱟᱱᱟ ᱦᱩᱫᱩᱲ ᱫᱩᱨᱜᱟᱹ?" ᱛᱚ ᱩᱱ ᱦᱤᱞᱳᱜ ᱜᱮ ᱚᱱᱮᱭ ᱢᱮᱱ ᱠᱮᱜᱼᱟ ᱥᱟᱨᱚᱫᱟ ᱫᱮᱵᱤ ᱫᱚ, ᱫᱮᱵᱤ ᱫᱩᱨᱜᱟ ᱫᱚ, "ᱤᱧ ᱛᱤᱦᱤᱧᱤᱧ ᱜᱚᱡᱮᱭᱟ᱾" ᱛᱚ ᱪᱷᱚᱴᱣᱟᱹᱢᱤ ᱦᱤᱞᱳᱜ ᱮ ᱢᱮᱱ ᱠᱮᱫᱟ, ᱟᱨ ᱩᱱ ᱦᱤᱞᱳᱜ ᱜᱮ ᱩᱱᱤᱭᱟᱜ ᱢᱮᱫ ᱢᱟᱨᱥᱟᱞ ᱠᱟᱱ ᱛᱟᱭᱟ᱾ ᱟᱨ ᱚᱱᱟ ᱞᱮᱠᱟᱛᱮ ᱡᱟᱦᱟᱸ ᱱᱚᱜᱼᱚᱭ ᱯᱨᱚᱛᱷᱚᱢ ᱯᱚᱧᱪᱚᱢᱤ ᱫᱤᱱ ᱢᱩᱨᱛᱤ ᱠᱚ ᱟᱹᱜᱩ ᱠᱚᱣᱟ ᱥᱮ ᱫᱮᱵᱤ ᱢᱩᱨᱛᱤ ᱠᱚ ᱟᱹᱜᱩᱭᱮᱭᱟ, ᱛᱚ ᱯᱚᱧᱪᱚᱢᱤ ᱫᱚ ᱵᱟᱠᱚ ᱞᱟᱲᱟ ᱠᱚᱣᱟ, ᱛᱚᱞ ᱯᱚᱴᱚᱢ ᱠᱟᱛᱮᱫ ᱵᱟᱠᱚ ᱞᱟᱲᱟ ᱠᱚᱣᱟ᱾ ᱪᱷᱚᱴᱚᱢᱤ ᱫᱤᱱ ᱠᱚ ᱞᱟᱲᱟ ᱠᱚᱣᱟ᱾ ᱟᱨ ᱩᱱ ᱦᱤᱞᱳᱜ ᱫᱚ, ᱩᱱ ᱦᱤᱞᱳᱜ ᱜᱮ ᱚᱱᱮ ᱠᱚ ᱡᱮ ᱠᱚ ᱧᱟᱯᱟᱢ ᱠᱟᱛᱮᱫ ᱠᱚ ᱢᱮᱛᱟ ᱫᱮᱭᱟ ᱡᱮ, "ᱟᱢ ᱡᱩᱫᱤ ᱟᱢ ᱵᱟᱢ ᱜᱚᱡᱮ ᱠᱷᱟᱡ, ᱟᱢ ᱞᱮ ᱜᱚᱡ ᱢᱮᱭᱟ᱾ ᱛᱚ ᱠᱤᱨᱭᱟᱹ ᱪᱮᱫ ᱞᱟᱹᱜᱤᱫ ᱮᱢ ᱦᱟᱛᱟᱣ ᱠᱟᱜᱼᱟ?" ᱛᱚ ᱚᱱᱟ ᱞᱮᱠᱟᱛᱮ ᱤᱧ ᱜᱚᱡᱮ ᱜᱮᱭᱟ, ᱚᱱᱟ ᱞᱮᱠᱟᱛᱮ ᱩᱱᱤ ᱢᱮᱱ ᱠᱮᱜᱼᱟ᱾ ᱟᱨ ᱩᱱ ᱦᱤᱞᱳᱜ ᱜᱮ ᱩᱱᱤᱭᱟᱜ ᱢᱮᱫ ᱢᱟᱨᱥᱟᱞ ᱮᱱᱟ᱾ ᱟᱨ ᱩᱱ ᱦᱤᱞᱳᱜ ᱠᱷᱚᱱ ᱮ ᱴᱟᱨᱜᱮᱴ ᱠᱮᱫᱟ, ᱪᱷᱚᱴᱣᱟᱹᱢᱤ ᱦᱚᱸ ᱵᱟᱭ ᱜᱚᱡ ᱫᱟᱲᱮᱭᱟᱫᱮᱭᱟ, ᱥᱚᱯᱛᱚᱢᱤ ᱦᱚᱸ ᱵᱟᱭ ᱜᱚᱡ ᱫᱟᱲᱮᱭᱟᱫᱮᱭᱟ, ᱛᱚ ᱚᱥᱴᱚᱢᱤ ᱦᱚᱸ ᱵᱟᱭ ᱜᱚᱡ ᱫᱟᱲᱮᱭᱟᱫᱮᱭᱟ᱾ ᱱᱚᱵᱚᱢᱤ ᱨᱮ ᱟᱨᱡᱚ ᱠᱚ, ᱟᱨᱡᱚ ᱨᱮᱱ ᱥᱮᱱᱟᱯᱚᱛᱤ ᱟᱵᱚ ᱚᱱᱟᱨᱡᱚ ᱪᱮᱛᱟᱱ ᱨᱮᱠᱚ ᱦᱟᱢᱞᱟ ᱠᱮᱜᱼᱟ᱾ ᱟᱨ ᱟᱵᱚ ᱚᱱᱟᱨᱡᱚ ᱪᱮᱛᱟᱱ ᱨᱮ ᱦᱟᱢᱞᱟ ᱠᱟᱛᱮᱫ ᱛᱚ ᱯᱩᱨᱟᱹ ᱠᱚ ᱟᱠᱨᱚᱢᱚᱱ ᱠᱮᱫ ᱠᱷᱟᱡ ᱟᱵᱚᱨᱮᱱ ᱡᱟᱦᱟᱸ ᱛᱤᱱᱟᱹᱜ ᱜᱩᱨᱩ ᱠᱚ ᱛᱟᱦᱮᱸ ᱠᱟᱱ, ᱱᱩᱠᱩ ᱠᱚ ᱜᱚᱡ ᱠᱮᱫ ᱠᱚᱣᱟ᱾ ᱟᱨ ᱤᱱᱟᱹ ᱠᱟᱛᱮᱫ ᱱᱩᱭ ᱡᱟᱦᱟᱸ ᱵᱤᱨ ᱦᱩᱫᱩᱲ ᱫᱩᱨᱜᱟᱹ, ᱩᱱᱤ ᱢᱟ ᱱᱮᱥᱟ ᱨᱮᱭ ᱦᱤᱱ ᱦᱚᱪᱚ ᱠᱟᱫᱮ ᱛᱟᱦᱮᱱᱚᱜᱼᱟ᱾ ᱛᱚ ᱚᱱᱟ ᱞᱮᱠᱟᱛᱮ ᱛᱚ ᱩᱱᱤ ᱪᱮᱛᱟᱱ ᱨᱮᱠᱚ ᱟᱠᱨᱚᱢᱚᱱ ᱠᱟᱜᱼᱟ ᱟᱨᱡᱚ ᱠᱚ, ᱟᱵᱚ ᱚᱱᱟᱨᱡᱚ ᱪᱮᱛᱟᱱ ᱨᱮ᱾ ᱛᱚ ᱦᱩᱫᱩᱲ ᱫᱩᱨᱜᱟᱹ ᱛᱩᱞᱩᱡ ᱵᱟᱠᱚ ᱫᱟᱲᱮᱜ ᱠᱟᱱᱟ᱾ ᱩᱱᱤ ᱦᱚᱸ, ᱟᱵᱚᱨᱮᱱ ᱦᱩᱫᱩᱲ ᱫᱩᱨᱜᱟᱹ ᱫᱚ ᱱᱩᱱᱟᱹᱜ ᱥᱚᱠᱛᱤᱥᱟᱞᱤ ᱛᱟᱦᱮᱸ ᱠᱟᱱᱟ, ᱩᱱᱤ ᱫᱚ ᱵᱟᱰᱟᱭ ᱜᱮᱭᱟᱵᱚᱱ ᱠᱟᱰᱟ ᱨᱩᱯ ᱦᱚᱸᱭ ᱦᱟᱛᱟᱣᱮᱫ ᱠᱟᱱ ᱛᱟᱦᱮᱱᱚᱜᱼᱟ᱾ ᱛᱚ ᱚᱱᱟ ᱞᱮᱠᱟᱛᱮ ᱟᱨᱡᱚ ᱨᱮᱱ ᱢᱟ ᱵᱟᱠᱚ ᱫᱟᱲᱮᱜ ᱠᱟᱱᱟ ᱥᱮᱱᱟᱯᱚᱛᱤ᱾ ᱛᱟᱭᱱᱚᱢ ᱛᱮ ᱡᱟᱦᱟᱸᱭ ᱫᱮᱵᱤ ᱫᱩᱨᱜᱟ ᱵᱚᱱ ᱢᱮᱛᱟᱭ ᱠᱟᱱ ᱥᱟᱨᱚᱫᱟ ᱫᱮᱵᱤ, ᱩᱱᱤᱜᱮ ᱛᱨᱤᱥᱩᱞ ᱛᱮ ᱠᱚᱲᱟᱢ ᱨᱮ ᱥᱚᱵᱚᱜ ᱠᱮᱫᱮᱭᱟ᱾ ᱟᱨ ᱠᱚᱲᱟᱢ ᱨᱮ ᱥᱚᱵᱚᱜ ᱠᱮᱫᱮ ᱠᱷᱟᱡ ᱦᱩᱫᱩᱲ ᱫᱩᱨᱜᱟᱹᱭ ᱧᱮᱞ ᱠᱮᱫᱮᱭᱟ ᱡᱮ ᱟᱡ ᱨᱮᱱ ᱡᱩᱨᱤ ᱜᱚᱜᱚ ᱠᱟᱱ ᱜᱮ, ᱥᱟᱨᱚᱫᱟ ᱫᱮᱵᱤ ᱠᱟᱱ ᱜᱮ ᱥᱮ ᱫᱮᱵᱤ ᱠᱟᱱ ᱜᱮ᱾ ᱛᱚ ᱦᱤᱰᱤᱨ ᱦᱤᱰᱤᱨ ᱢᱮᱫ ᱫᱟᱜ ᱡᱚᱨᱚᱭᱮᱱ ᱛᱟᱭᱟ ᱡᱮ ᱩᱱᱤ ᱜᱩᱱᱟᱹᱱᱟ, ᱤᱧ ᱫᱚ ᱵᱟᱹᱧ ᱵᱟᱰᱟᱭ ᱠᱟᱱ ᱛᱟᱦᱮᱱᱟ ᱡᱮ ᱤᱧᱮ ᱜᱚᱡᱮᱧᱟ ᱢᱮᱱ ᱠᱟᱛᱮ᱾ ᱛᱚ ᱚᱱᱟ ᱞᱮᱠᱟᱛᱮ ᱩᱱᱤ ᱢᱟ ᱵᱟᱰᱟᱭ ᱜᱮᱭᱟᱵᱚᱱ, ᱫᱚᱭᱟᱞᱩ ᱨᱟᱡᱟ ᱠᱟᱱᱟᱭ, ᱛᱤᱨᱞᱟᱹ ᱦᱚᱯᱚᱱ ᱪᱮᱛᱟᱱ ᱨᱮ ᱛᱤ ᱵᱟᱭ ᱨᱟᱠᱟᱵᱟ᱾ ᱛᱚ ᱵᱟᱭ ᱨᱟᱠᱟᱵ ᱞᱮᱜᱼᱟ, ᱟᱡᱨᱮᱱ ᱡᱩᱨᱤ ᱜᱚᱜᱚ ᱴᱷᱮᱡ ᱮ ᱥᱚᱵᱚᱜ ᱦᱚᱪᱚᱭᱮᱱ ᱨᱮᱦᱚᱸ᱾ ᱛᱚ ᱵᱟᱭ ᱨᱟᱠᱟᱵ ᱞᱮᱫ ᱠᱷᱟᱡ ᱟᱨᱦᱚᱸᱭ ᱫᱚᱲᱦᱟ ᱠᱮᱫᱮᱭᱟ᱾ ᱫᱚᱲᱦᱟ ᱠᱟᱛᱮᱫ ᱫᱚ ᱛᱟᱭᱱᱚᱢ ᱛᱮ ᱟᱨᱡᱚ ᱨᱮᱱ ᱥᱮᱱᱟᱯᱚᱛᱤ ᱩᱱᱤ ᱪᱮᱛᱟᱱ ᱨᱮᱠᱚ ᱦᱟᱢᱞᱟ ᱠᱮᱜᱼᱟ ᱟᱨ ᱩᱱᱤᱭᱟᱜ ᱡᱟᱦᱟᱸ ᱜᱚᱡ ᱦᱚᱲᱢᱚ, ᱰᱮᱰ ᱵᱚᱰᱤ ᱠᱚ ᱩᱠᱩ ᱠᱮᱜᱼᱟ᱾ ᱟᱨ ᱩᱠᱩ ᱠᱮᱫ ᱠᱷᱟᱡ ᱠᱚ, ᱛᱟᱭᱱᱚᱢ ᱛᱮ ᱟᱵᱚᱨᱮᱱ ᱡᱟᱦᱟᱸᱭ ᱜᱩᱨᱩ ᱠᱚ ᱛᱟᱦᱮᱸ ᱠᱟᱱᱟ, ᱞᱟᱹᱴᱩ ᱞᱟᱹᱴᱩ ᱜᱩᱨᱩ, ᱱᱩᱠᱩ ᱜᱩᱨᱩ ᱠᱚᱫᱚ ᱩᱱᱤᱭᱟᱜ ᱜᱚᱡ ᱦᱚᱲᱢᱚ ᱥᱮᱸᱫᱽᱨᱟᱭ ᱞᱟᱹᱜᱤᱫ ᱛᱮ ᱫᱟᱸᱥᱟᱭ ᱨᱩᱯ ᱛᱮ ᱯᱩᱞᱤᱥᱤ ᱠᱚ ᱵᱮᱠᱤᱝ ᱠᱮᱜᱼᱟ᱾ ᱫᱟᱸᱥᱟᱭ ᱨᱩᱯ ᱛᱮ, ᱫᱤᱥᱚᱢ ᱫᱟᱸᱥᱟᱭ ᱨᱩᱯ ᱛᱮᱠᱚ ᱥᱮᱸᱫᱽᱨᱟ ᱠᱚ ᱮᱦᱚᱵ ᱮᱱᱟ ᱩᱱᱤᱭᱟᱜ ᱜᱚᱡ ᱦᱚᱲᱢᱚ, ᱡᱟᱦᱟᱸᱭ ᱵᱤᱨ ᱦᱩᱫᱩᱲ ᱫᱩᱨᱜᱟᱹ᱾ ᱛᱚ ᱫᱟᱸᱥᱟᱭ ᱨᱩᱯ ᱛᱮ ᱥᱮᱸᱫᱽᱨᱟ ᱠᱚ ᱮᱦᱚᱵ ᱮᱱ ᱠᱷᱟᱡ, ᱛᱚ ᱜᱚᱴᱟ ᱠᱚ ᱥᱮᱸᱫᱽᱨᱟ ᱠᱮᱫᱟ, ᱫᱤᱥᱚᱢ ᱫᱟᱸᱥᱟᱭ ᱠᱚ ᱥᱮᱸᱫᱽᱨᱟ ᱠᱮᱫᱮᱭᱟ᱾ ᱟᱨ ᱥᱤᱫᱷᱟᱹ ᱡᱩᱫᱤ ᱠᱚ ᱥᱮᱸᱫᱽᱨᱟᱭᱮᱭᱟ, ᱛᱚᱵᱮ ᱢᱟ ᱪᱷᱟᱹᱛᱤᱠ ᱠᱚᱠᱚ ᱵᱩᱡᱷᱟᱹᱣ ᱫᱟᱲᱮᱭᱟᱜ ᱠᱟᱱᱟ ᱡᱮ ᱥᱤᱫᱷᱟᱹ ᱠᱩᱞᱤ ᱠᱚ ᱥᱮᱱ ᱞᱮᱱ ᱠᱷᱟᱡ ᱛᱚ ᱠᱚ ᱵᱩᱡᱷᱟᱹᱣ ᱫᱟᱲᱮᱭᱟᱜ ᱠᱟᱱᱟ ᱯᱟᱠᱠᱟ ᱱᱩᱭ ᱥᱮᱸᱫᱽᱨᱟ ᱠᱚ ᱦᱮᱡ ᱠᱟᱱᱟ᱾ ᱚᱱᱟ ᱠᱟᱨᱚᱱ ᱛᱮ ᱯᱩᱞᱤᱥᱤ ᱵᱮᱠᱤᱝ ᱠᱟᱛᱮ ᱟᱵᱚ ᱠᱚᱨᱮᱱ ᱜᱩᱨᱩ ᱛᱚ ᱫᱤᱥᱚᱢ ᱫᱟᱸᱥᱟᱭ ᱨᱩᱯ ᱛᱮ ᱩᱱᱤ ᱠᱚ ᱥᱮᱸᱫᱽᱨᱟ ᱠᱮᱫᱮᱭᱟ ᱜᱚᱴᱟ ᱫᱤᱥᱚᱢ᱾ ᱛᱚ ᱵᱟᱠᱚ ᱧᱮᱞ ᱞᱮᱫᱮᱭᱟ, ᱵᱟᱠᱚ ᱧᱟᱢ ᱞᱮᱫᱮᱭᱟ᱾ ᱛᱚ ᱟᱨ ᱚᱱᱮ ᱢᱤᱫ ᱠᱟᱴᱟ ᱵᱚᱱ ᱞᱟᱦᱟᱭ ᱡᱮ ᱟᱨ ᱫᱩᱣᱟᱹᱨ ᱥᱮᱫ ᱠᱚ ᱩᱭᱩᱝ ᱫᱟᱸᱥᱟᱭ ᱠᱚ, ᱛᱚ ᱩᱱᱤ ᱦᱩᱫᱩᱲ ᱫᱩᱨᱜᱟᱹ ᱠᱚ ᱧᱮᱞᱮᱭᱟ, ᱦᱮᱱᱟᱭᱟ ᱥᱮ ᱵᱟᱝ᱾ ᱛᱚ ᱚᱱᱠᱟ ᱠᱟᱛᱮ ᱯᱩᱨᱟᱹ ᱫᱷᱟᱹᱨᱛᱤ ᱡᱟᱠᱟᱛ ᱨᱮ ᱯᱩᱨᱟᱹ ᱠᱚ ᱥᱮᱸᱫᱽᱨᱟ ᱠᱮᱫᱮᱭᱟ᱾ ᱦᱩᱫᱩᱲ ᱫᱩᱨᱜᱟᱹ ᱚᱠᱟ ᱨᱮᱦᱚᱸ ᱵᱟᱠᱚ ᱧᱟᱢ ᱞᱮᱫᱮᱭᱟ᱾ ᱫᱤᱥᱚᱢ ᱫᱟᱸᱥᱟᱭ ᱠᱟᱛᱮᱫ ᱨᱮᱦᱚᱸ, ᱥᱮᱸᱫᱽᱨᱟ ᱠᱟᱛᱮᱫ ᱨᱮᱦᱚᱸ ᱵᱟᱠᱚ ᱧᱟᱢ ᱞᱮᱫᱮᱭᱟ᱾ ᱟᱫᱚ ᱟᱨᱡᱚ ᱠᱚᱫᱚ ᱪᱮᱫ ᱠᱚ ᱪᱤᱠᱟᱹᱭᱟ? ᱛᱚ ᱦᱩᱫᱩᱲ ᱫᱩᱨᱜᱟᱹ ᱜᱚᱡ ᱢᱟᱦᱟ ᱜᱮ, ᱡᱟᱦᱟᱸ ᱡᱤᱛᱠᱟᱹᱨ ᱢᱟᱦᱟ, ᱛᱚ ᱫᱚᱥᱚᱢᱤ ᱨᱮᱠᱚ ᱢᱟᱱᱟᱣᱟ᱾ ᱛᱚ ᱵᱤᱡᱚᱭ ᱫᱚᱥᱚᱢᱤ ᱠᱚ ᱢᱮᱛᱟᱜ ᱠᱟᱱᱟ᱾ ᱛᱚ ᱵᱤᱡᱚᱭ ᱫᱚᱥᱚᱢᱤ ᱫᱚ ᱪᱮᱫ ᱠᱟᱱᱟ? ᱚᱱᱟᱨᱡᱚ ᱠᱚ ᱦᱟᱨᱟᱣ ᱠᱟᱛᱮ, ᱟᱨᱡᱚ ᱠᱚ ᱡᱤᱛᱠᱟᱹᱨ ᱠᱟᱛᱮ, ᱚᱱᱟᱜᱮ ᱵᱤᱡᱚᱭ ᱫᱚᱥᱚᱢᱤ᱾ ᱟᱨ ᱵᱤᱡᱚᱭ ᱫᱚᱥᱚᱢᱤ ᱡᱤᱛᱠᱟᱹᱨ ᱢᱟᱦᱟ ᱠᱚ ᱢᱟᱱᱟᱣ ᱚᱠᱛᱮ ᱨᱮ ᱟᱵᱚ ᱠᱚᱨᱮᱱ ᱫᱚ ᱪᱮᱫ ᱠᱚ ᱪᱤᱠᱟ ᱠᱮᱫᱟ? ᱜᱩᱨᱩ ᱠᱚᱫᱚ ᱛᱚ ᱯᱟᱥᱮᱡ ᱚᱸᱰᱮ ᱠᱚ ᱟᱹᱜᱩ ᱟᱠᱟᱫᱮ, ᱫᱮᱞᱟ ᱵᱚᱱ ᱧᱮᱞ ᱟᱹᱜᱩᱭᱮᱭᱟ᱾ ᱚᱱᱟ ᱟᱫᱷᱟᱨ ᱛᱮ ᱟᱵᱚᱨᱮᱱ ᱴᱚᱞᱟ ᱴᱟᱹᱴᱤ ᱨᱮᱱ ᱡᱟᱦᱟᱸ ᱜᱮ ᱢᱮᱱᱟᱜ ᱵᱚᱱ, ᱴᱚᱞᱟ ᱨᱮᱱ ᱢᱟᱹᱡᱷᱤ ᱢᱚᱬᱮ ᱠᱚ ᱟᱨ ᱟᱛᱳ ᱴᱚᱞᱟ ᱨᱟᱡᱽ ᱠᱚ ᱡᱚᱛᱚ ᱢᱤᱞᱟᱹᱣ ᱠᱟᱛᱮᱫ ᱟᱠᱷᱲᱟ ᱠᱚ ᱤᱫᱤᱭᱟ ᱟᱨ ᱡᱟᱛᱨᱟ ᱵᱚᱸᱜᱟ ᱠᱚ ᱨᱩᱢ ᱠᱚᱣᱟ᱾ ᱟᱨ ᱚᱱᱟ ᱟᱠᱷᱲᱟ ᱤᱫᱤ ᱛᱟᱞᱟᱨᱮ ᱡᱩᱫᱤ ᱡᱟᱦᱟᱸᱭ ᱠᱚ ᱵᱟᱠᱚ ᱪᱟᱞᱟᱜᱼᱟ, ᱛᱚ ᱩᱱᱠᱩ ᱨᱩᱢ ᱵᱚᱸᱜᱟ ᱠᱚ ᱫᱟᱞ ᱟᱹᱜᱩ ᱠᱚᱣᱟ᱾ ᱪᱮᱫᱟᱜ ᱠᱚ ᱫᱟᱞ ᱟᱹᱜᱩ ᱠᱚᱣᱟ? ᱛᱚ ᱚᱱᱟ ᱨᱮᱭᱟᱜ ᱵᱤᱥᱚᱭ ᱱᱚᱣᱟ ᱠᱟᱱ ᱜᱮᱭᱟ, ᱫᱮᱞᱟ ᱡᱚᱛᱚ ᱦᱚᱲ ᱵᱚᱱ ᱪᱟᱞᱟᱜᱼᱟ, ᱯᱟᱥᱮᱡ ᱟᱯᱮ ᱠᱚᱯᱮ ᱛᱟᱦᱮᱸ ᱞᱮᱱ ᱠᱷᱟᱡ ᱛᱚ ᱟᱨᱡᱚ ᱨᱮᱱ ᱟᱨᱦᱚᱸ ᱠᱚ ᱜᱚᱡ ᱵᱚᱱ ᱥᱮ ᱠᱚ ᱟᱸᱜᱮᱱ ᱵᱚᱱ᱾ ᱛᱚ ᱚᱱᱟ ᱵᱚᱛᱚᱨ ᱛᱮ ᱡᱚᱛᱚ ᱟᱵᱚ ᱫᱚ ᱥᱟᱢᱴᱟ ᱥᱤᱢᱴᱤ, ᱢᱟᱱᱮ ᱜᱤᱫᱟᱹᱨ ᱠᱟᱱ ᱯᱤᱫᱟᱹᱨ ᱠᱟᱱ, ᱜᱚᱜᱚ ᱠᱟᱱ ᱵᱟᱵᱟ ᱠᱟᱱ, ᱵᱚᱭᱦᱟ ᱠᱟᱱ ᱢᱤᱥᱨᱤ ᱠᱟᱱ, ᱡᱚᱛᱚ ᱠᱚᱜᱮ ᱚᱱᱟ ᱟᱠᱷᱲᱟ ᱥᱟᱞᱟᱜ ᱛᱮ ᱟᱵᱚ ᱡᱟᱦᱟᱸ ᱪᱷᱟᱹᱛᱤᱠ ᱠᱚ ᱵᱤᱡᱚᱭ ᱫᱚᱥᱚᱢᱤ ᱠᱚ ᱢᱟᱱᱟᱣᱮᱫ, ᱚᱸᱰᱮ ᱵᱚᱱ ᱪᱟᱞᱟᱜᱼᱟ᱾ ᱯᱟᱥᱮᱡ ᱚᱸᱰᱮ ᱟᱵᱚᱨᱮᱱ ᱦᱩᱫᱩᱲ ᱫᱩᱨᱜᱟᱹ ᱨᱟᱡᱟ ᱢᱮᱱᱟᱭ᱾ ᱛᱚ ᱚᱸᱰᱮ ᱠᱚ ᱪᱟᱞᱟᱜᱼᱟ᱾ ᱚᱸᱰᱮ ᱪᱟᱞᱟᱣ ᱠᱟᱛᱮ ᱠᱚ ᱧᱮᱞᱮᱭᱟ, ᱦᱩᱫᱩᱲ ᱫᱩᱨᱜᱟᱹ ᱨᱟᱜᱽ ᱨᱟᱠᱟ ᱠᱚ ᱵᱮᱱᱟᱣ ᱠᱟᱫᱮᱭᱟ᱾ ᱟᱨ ᱥᱟᱨᱚᱫᱟ ᱫᱮᱵᱤ ᱢᱟᱹᱭ, ᱩᱱᱤ ᱢᱟ ᱪᱚᱨᱚᱠ ᱪᱤᱠᱟᱹᱲ ᱠᱚ ᱵᱮᱱᱟᱣ ᱠᱟᱫᱮᱭᱟ᱾ ᱛᱚ ᱟᱫᱚ ᱟᱵᱚᱨᱮᱱ ᱨᱩᱢ ᱵᱚᱸᱜᱟ ᱫᱚᱠᱚ ᱵᱟᱰᱟᱭᱟ ᱡᱮ, ᱩᱱᱠᱩ ᱢᱟᱠᱚ ᱵᱟᱰᱟᱭᱟ ᱞᱟᱦᱟ ᱠᱷᱚᱡ ᱜᱮ ᱡᱮ ᱱᱩᱭ ᱦᱩᱫᱩᱲ ᱫᱩᱨᱜᱟᱹ ᱟᱵᱚ ᱵᱚᱱ ᱵᱟᱹᱱᱤᱡ ᱟᱹᱜᱩ ᱞᱮᱫᱮᱭᱟ ᱟᱵᱚᱨᱮᱱ ᱵᱟᱹᱦᱩ ᱵᱤᱴᱤ ᱢᱮᱱᱛᱮ, ᱠᱤᱱᱛᱩ ᱟᱵᱚ ᱪᱮᱛᱟᱱ ᱨᱮᱜᱮ ᱵᱤᱥᱣᱟᱥ ᱜᱷᱟᱛᱮ ᱠᱷᱮᱞᱟ ᱠᱮᱜᱼᱟ, ᱵᱮᱭᱢᱟᱱᱤ ᱠᱮᱜᱼᱟᱭ᱾ ᱛᱚ ᱚᱱᱟ ᱠᱟᱨᱚᱱ ᱛᱮ ᱩᱱᱠᱩ ᱨᱩᱢ ᱵᱚᱸᱜᱟ ᱫᱚ ᱱᱩᱭ ᱥᱟᱨᱚᱫᱟ ᱫᱮᱵᱤ, ᱡᱟᱦᱟᱸᱭ ᱫᱮᱵᱤ ᱫᱩᱨᱜᱟ ᱠᱚ ᱢᱮᱛᱟᱭ ᱠᱟᱱ, ᱩᱱᱤ ᱠᱚ ᱫᱟᱞ ᱨᱟᱹᱯᱩᱫᱮᱭᱟ᱾ ᱟᱨ ᱛᱮᱦᱮᱧᱟᱜ ᱫᱤᱱ ᱨᱮ ᱟᱵᱚ ᱵᱚᱱ ᱧᱮᱞᱮᱫ ᱜᱮᱭᱟ, ᱡᱩᱫᱤ ᱨᱩᱢ ᱵᱚᱸᱜᱟ ᱚᱸᱰᱮ ᱵᱟᱠᱚ ᱮᱥᱮᱫ ᱠᱚᱣᱟ, ᱛᱚ ᱩᱱᱠᱩ ᱫᱚ ᱩᱱᱤ ᱦᱩᱫᱩᱲ ᱫᱩᱨᱜᱟᱹ ᱫᱚ ᱵᱟᱠᱚ ᱫᱟᱞᱮᱭᱟ ᱥᱮ ᱢᱟᱭᱥᱟᱥᱩᱨ ᱫᱚ ᱵᱟᱠᱚ ᱫᱟᱞᱮᱭᱟ᱾ ᱛᱚ ᱩᱱᱠᱩ ᱫᱚ ᱥᱟᱨᱚᱫᱟ ᱫᱮᱵᱤ ᱢᱟᱹᱭ ᱠᱚ ᱫᱟᱞᱮᱭᱟ, ᱫᱮᱵᱤ ᱫᱩᱨᱜᱟ ᱠᱚ ᱫᱟᱞᱮᱭᱟ ᱟᱨ ᱩᱱᱤ ᱠᱚ ᱨᱟᱹᱯᱩᱫᱮᱭᱟ᱾ ᱟᱨ ᱨᱟᱹᱯᱩᱫ ᱨᱮᱭᱟᱜ ᱠᱟᱨᱚᱱ ᱫᱚ ᱚᱱᱟ ᱠᱟᱱ ᱜᱮᱭᱟ ᱡᱮ ᱟᱵᱚ ᱵᱚᱱ ᱵᱟᱹᱱᱤᱡ ᱟᱹᱜᱩ ᱞᱮᱫᱮᱭᱟ ᱟᱨ ᱟᱵᱚ ᱪᱮᱛᱟᱱ ᱨᱮᱜᱮ ᱵᱤᱥᱣᱟᱥ ᱜᱷᱟᱛᱮ ᱠᱟᱹᱢᱤ ᱠᱮᱫ᱾ ᱟᱫᱚ ᱚᱱᱮ ᱚᱱᱠᱟ ᱞᱮᱠᱟᱛᱮ ᱛᱮᱦᱮᱧ ᱱᱩᱭ ᱦᱩᱫᱩᱲ ᱫᱩᱨᱜᱟᱹ ᱟᱵᱚᱨᱮᱱ ᱨᱟᱡᱟ ᱠᱟᱱᱟᱭ᱾ ᱟᱨ ᱪᱷᱟᱹᱛᱤᱠ ᱠᱚᱫᱚ ᱪᱮᱫ ᱠᱚ ᱪᱤᱠᱟ ᱠᱮᱫᱟ? ᱛᱚ ᱟᱵᱚ ᱵᱟᱝ ᱵᱟᱰᱟᱭ ᱦᱚᱪᱚ ᱵᱚᱱ ᱞᱟᱹᱜᱤᱫ ᱩᱱᱠᱩ ᱠᱚᱫᱚ ᱛᱚ ᱱᱚᱣᱟ ᱠᱚ ᱯᱚᱞᱤᱥᱤ ᱠᱮᱜᱼᱟ ᱡᱮ ᱡᱟᱦᱟᱸᱭ ᱫᱚ ᱯᱚᱪᱷᱤᱢ ᱵᱟᱝᱜᱟᱞ ᱨᱮᱱ ᱠᱳᱞᱠᱟᱛᱟ ᱨᱮᱱ ᱠᱚᱱᱭᱟ ᱥᱟᱨᱚᱫᱟ ᱫᱮᱵᱤ ᱢᱟᱹᱭ ᱟᱨ ᱱᱚᱛᱮ ᱟᱵᱚ ᱦᱩᱫᱩᱲ ᱫᱩᱨᱜᱟᱹ, ᱛᱚ ᱦᱩᱫᱩᱲ ᱫᱩᱨᱜᱟᱹ ᱟᱨ ᱥᱟᱨᱚᱫᱟ ᱫᱮᱵᱤ, ᱛᱚ ᱦᱩᱫᱩᱲ ᱫᱩᱨᱜᱟᱹ ᱦᱩᱫᱩᱲ ᱛᱮᱫ ᱫᱚ ᱠᱟᱴᱟᱣ ᱠᱟᱛᱮᱫ ᱫᱩᱨᱜᱟ ᱠᱚ ᱟᱹᱜᱩ ᱠᱮᱫ ᱛᱟᱭᱟ, ᱟᱨ ᱥᱟᱨᱚᱫᱟ ᱫᱮᱵᱤ, ᱥᱟᱨᱚᱫᱟ ᱠᱟᱴᱟᱣ ᱠᱟᱛᱮᱫ ᱫᱮᱵᱤ ᱠᱚ ᱟᱹᱜᱩ ᱠᱮᱫ ᱛᱟᱭᱟ ᱧᱩᱛᱩᱢ᱾ ᱛᱚ ᱫᱮᱵᱤ ᱟᱨ ᱫᱩᱨᱜᱟ, ᱛᱚ ᱦᱩᱫᱩᱲ ᱫᱩᱨᱜᱟᱹ ᱦᱩᱫᱩᱲ ᱢᱟᱠᱚ ᱠᱟᱴᱟᱣ ᱠᱮᱫ, ᱫᱩᱨᱜᱟ ᱠᱚ ᱟᱹᱜᱩ ᱠᱮᱫᱟ᱾ ᱥᱟᱨᱚᱫᱟ ᱫᱮᱵᱤ, ᱥᱟᱨᱚᱫᱟ ᱠᱟᱴᱟᱣ ᱠᱟᱛᱮᱫ ᱫᱮᱵᱤ ᱠᱚ ᱟᱹᱜᱩ ᱠᱮᱫᱟ᱾ ᱛᱚ ᱪᱮᱫ ᱠᱚ ᱦᱩᱭ ᱦᱚᱪᱚ ᱠᱮᱫᱟ? ᱫᱮᱵᱤ ᱫᱩᱨᱜᱟ, ᱫᱮᱵᱤ ᱫᱩᱨᱜᱟ ᱢᱟᱭ ᱠᱤ ᱡᱚᱭ ᱵᱚᱞᱮ᱾ ᱟᱨᱮ ᱫᱩᱨᱜᱟ ᱫᱚ ᱢᱟᱭ ᱦᱩᱭ ᱫᱟᱲᱮᱭᱟᱜᱼᱟ? ᱚᱱᱟ ᱢᱟ ᱯᱩᱞᱤᱝᱜᱚ ᱠᱟᱱ, ᱥᱛᱨᱤᱞᱤᱝᱜᱚ ᱛᱷᱚᱲᱟ, ᱫᱩᱨᱜᱤ ᱥᱮ ᱢᱟ ᱦᱩᱭ ᱫᱟᱲᱮᱭᱟᱜᱼᱟ᱾ ᱟᱫᱚ ᱛᱤᱦᱤᱧ ᱚᱱᱮ ᱚᱱᱠᱟ ᱟᱸᱫᱷᱟ ᱠᱟᱛᱮ ᱟᱵᱚ ᱫᱩᱨᱜᱟ ᱢᱟ ᱢᱮᱱ ᱠᱟᱛᱮ ᱡᱚᱭ ᱵᱚᱞᱮ᱾ ᱟᱫᱚ ᱫᱩᱨᱜᱟ ᱫᱚ ᱛᱤᱥ ᱨᱮᱦᱚᱸ ᱠᱚᱲᱟ ᱫᱚ ᱵᱟᱭ ᱦᱩᱭ ᱫᱟᱲᱮᱭᱟᱜᱼᱟ, ᱠᱩᱲᱤ ᱜᱮ ᱦᱩᱭ ᱫᱟᱲᱮᱭᱟᱜᱼᱟ᱾ ᱫᱩᱨᱜᱤ ᱥᱮ ᱠᱩᱲᱤ ᱫᱚ᱾ ᱟᱫᱚ ᱦᱩᱫᱩᱲ ᱫᱩᱨᱜᱟ ᱜᱚᱡ ᱠᱟᱛᱮ ᱚᱱᱟ ᱢᱤᱫ ᱚᱝᱥᱚ ᱠᱚ ᱟᱹᱜᱩ ᱠᱮᱫᱟ, ᱦᱩᱫᱩᱲ ᱠᱟᱴᱟᱣ ᱠᱟᱛᱮ ᱫᱩᱨᱜᱟ, ᱟᱨ ᱥᱟᱨᱚᱫᱟ ᱠᱟᱴᱟᱣ ᱠᱟᱛᱮ ᱫᱮᱵᱤ ᱟᱹᱜᱩ ᱠᱟᱛᱮ ᱫᱮᱵᱤ ᱫᱩᱨᱜᱟ ᱠᱮᱫᱮᱭᱟ ᱠᱚ, ᱟᱨ ᱫᱮᱵᱤ ᱫᱩᱨᱜᱟ ᱢᱟᱭ ᱠᱤ ᱵᱚᱞᱮ ᱡᱚᱭ᱾ ᱛᱚ ᱦᱚᱸᱜᱼᱚ ᱱᱚᱣᱟ ᱡᱤᱱᱤᱥ, ᱛᱚ ᱫᱩᱨᱜᱟ ᱫᱚ ᱛᱤᱥ ᱦᱚᱸ ᱢᱟ ᱫᱚ ᱵᱟᱭ ᱦᱩᱭ ᱫᱟᱲᱮᱭᱟᱜᱼᱟ᱾ ᱛᱚ ᱩᱱᱤ ᱫᱚ ᱵᱟᱵᱟ ᱡᱚᱱᱟ ᱠᱟᱱᱟᱭ᱾ ᱛᱚ ᱚᱱᱟ ᱞᱮᱠᱟᱛᱮ ᱛᱮᱦᱮᱧᱟᱜ ᱠᱟᱹᱦᱱᱤ ᱫᱚ ᱦᱩᱫᱩᱲ ᱫᱩᱨᱜᱟᱹᱣᱟᱜ ᱫᱚ ᱵᱟᱥᱛᱚᱵᱤᱠ ᱫᱚ ᱱᱚᱣᱟ ᱜᱮ ᱛᱟᱦᱮᱸ ᱠᱟᱱᱟ᱾ ᱟᱨᱡᱚ ᱠᱚ ᱪᱮᱫ ᱞᱮᱠᱟᱛᱮ ᱱᱚᱣᱟ ᱥᱤᱧᱚᱛ ᱫᱤᱥᱚᱢ ᱠᱚ ᱠᱟᱵᱽᱡᱟᱭᱟ, ᱚᱱᱟ ᱤᱫᱤ ᱠᱟᱛᱮᱫ ᱴᱟᱨᱜᱮᱴ ᱛᱟᱦᱮᱸ ᱠᱟᱱ ᱛᱟᱠᱚᱣᱟ᱾ ᱟᱨ ᱛᱤᱦᱤᱧ ᱫᱷᱟᱹᱵᱤᱡ ᱟᱵᱚ ᱚᱱᱟ, ᱩᱱᱠᱩᱣᱟᱜ ᱚᱱᱟ ᱥᱟᱠᱥᱮᱥ ᱮᱱ ᱛᱟᱠᱚᱣᱟ, ᱟᱨ ᱟᱵᱚ ᱛᱤᱦᱤᱧ ᱜᱳᱞᱟᱢ ᱠᱚ ᱵᱮᱱᱟᱣ ᱟᱠᱟᱫ ᱵᱚᱱᱟ ᱚᱱᱟᱨᱡᱚ ᱠᱚ᱾ ᱢᱟ ᱡᱚᱦᱟᱨ᱾